ᱡᱚᱦᱟᱨ ᱜᱮ ᱜᱚᱢᱠᱮ᱾ ᱛᱮᱦᱮᱧ ᱱᱚᱰᱮ ᱮᱥᱮᱠᱟ ᱠᱷᱚᱱ ᱯᱮ ᱦᱮᱡ ᱟᱠᱟᱱ ᱛᱟᱵᱚᱱᱟ CRI deputation, CRI institute ᱨᱮ ᱯᱷᱮᱠ ST certificate ᱵᱤᱨᱩᱫᱽ ᱨᱮ ᱰᱮᱯᱩᱴᱮᱥᱚᱱ ᱞᱟᱹᱜᱤᱫ᱾ ᱟᱫᱚ ᱵᱷᱤᱛᱨᱤ ᱨᱮ ᱵᱚᱞᱚ ᱠᱟᱛᱮ ᱜᱚᱢᱠᱮ ᱥᱟᱞᱟᱜ ᱪᱮᱫ ᱪᱮᱫ ᱠᱚᱯᱮ ᱨᱚᱯᱚᱲᱮᱱᱟ, ᱚᱱᱟᱜᱮ ᱢᱤᱫ ᱵᱟᱨ ᱠᱟᱛᱷᱟ ᱞᱟᱹᱭ ᱟᱸᱡᱚᱢ ᱟᱵᱚᱱ᱾ ᱟᱪᱪᱷᱟ, ᱡᱚᱦᱟᱨ ᱜᱮ᱾ ᱛᱮᱦᱮᱧ ᱫᱚ ᱟᱵᱚ ᱟᱥᱮᱠᱟ ᱳᱭᱮᱥᱴ ᱵᱮᱝᱜᱚᱞ ᱠᱷᱚᱱ ᱢᱤᱫᱴᱟᱝ ᱰᱮᱯᱩᱴᱮᱥᱚᱱ ᱮᱢ ᱦᱩᱭᱱᱟ, ᱡᱟᱛᱮ ᱯᱷᱮᱠ ST certificate ᱡᱟᱦᱟᱸ ᱠᱚ ᱮᱢᱟ ᱠᱚ ᱠᱟᱱᱟ, ᱚᱱᱟ ᱵᱚᱱᱫᱚᱜ ᱢᱟ᱾ ᱟᱨ ᱱᱚᱰᱮ ᱡᱟᱦᱟᱸᱭ ᱵᱷᱳᱴ ᱨᱮ ᱛᱤᱸᱜᱩ ᱞᱮᱱᱟᱭ ᱵᱚᱨᱩᱱ ᱢᱟᱦᱟᱛᱚ ᱧᱩᱛᱩᱢᱟᱱ ᱢᱤᱫ ᱦᱚᱲ, ᱡᱟᱦᱟᱸᱭ ᱯᱷᱮᱠ ST certificate ᱟᱛᱮ, ᱩᱱᱤ ᱵᱤᱨᱩᱫᱽ ᱨᱮᱦᱚᱸ ᱱᱚᱰᱮ ᱢᱤᱫᱴᱟᱝ ᱰᱮᱯᱩᱴᱮᱥᱚᱱ ᱮᱢ ᱦᱩᱭᱱᱟ᱾ ᱟᱨ ᱟᱹᱰᱤ ᱰᱮᱯᱩᱴᱤ ᱰᱟᱭᱨᱮᱠᱴᱚᱨ ᱛᱟᱦᱮᱸ ᱠᱟᱱᱟ, ᱰᱟᱭᱨᱮᱠᱴᱚᱨ ᱢᱮᱰᱟᱢ ᱫᱚ ᱵᱟᱭ ᱛᱟᱦᱮᱸ ᱠᱟᱱᱟ᱾ ᱟᱫᱚ ᱡᱟᱦᱟᱸ ᱴᱤᱢ ᱠᱚ ᱛᱟᱦᱮᱸ ᱠᱟᱱᱟ, ᱩᱱᱠᱩ ᱠᱷᱩᱵ ᱵᱷᱟᱜᱮ ᱴᱷᱤᱠ ᱠᱚ ᱜᱟᱞᱢᱟᱨᱟᱣ ᱠᱮᱫᱟ ᱟᱵᱚ ᱥᱟᱶ᱾ ᱟᱫᱚ ᱱᱚᱣᱟ ᱠᱚ ᱞᱟᱹᱭ ᱠᱟᱫᱟ ᱡᱮ ᱟᱠᱚ ᱱᱚᱣᱟ ᱫᱚ ᱮᱠᱫᱚᱢ ᱟᱵᱚᱣᱟᱜ ᱰᱤᱯᱟᱨᱴᱢᱮᱱᱴ ᱨᱮ ᱱᱚᱣᱟ ᱫᱚ ᱡᱷᱚᱛᱚ ᱠᱚ ᱠᱩᱞᱟ, ᱡᱟᱦᱟᱸ ᱜᱮ ᱟᱵᱚ ᱴᱷᱮᱱ ᱠᱷᱚᱱ ᱢᱮᱢᱳᱨᱮᱱᱰᱟᱢ ᱠᱚ ᱧᱟᱢ ᱠᱮᱫᱟ, ᱱᱚᱣᱟ ᱠᱚ ᱚᱸᱰᱮ ᱠᱚ ᱠᱩᱞᱟ᱾ ᱟᱨ ᱟᱵᱚᱣᱟᱜ ᱠᱟᱛᱷᱟ ᱟᱹᱰᱤ ᱤᱭᱟᱹ ᱠᱟᱛᱮ, ᱢᱚᱱᱮ ᱠᱟᱛᱮ ᱠᱚ ᱟᱸᱡᱚᱢ ᱠᱮᱫᱟ᱾ ᱩᱱᱠᱩ ᱫᱚ ᱱᱚᱣᱟ ᱜᱮᱠᱚ ᱞᱟᱹᱞᱟᱹᱭ ᱠᱟᱱᱟ ᱡᱮ ᱟᱠᱚ ᱫᱚ ᱚᱠᱚᱭ ᱦᱚᱸ ᱵᱟᱝ ᱠᱚ ᱜᱷᱳᱥᱚᱱᱟ ᱠᱚᱣᱟ ᱚᱠᱚᱭ ST ᱦᱩᱭ ᱫᱟᱲᱮᱭᱟᱜᱼᱟᱭ ᱥᱮ ᱵᱟᱝ᱾ ᱛᱚᱵᱮ ᱟᱞᱮ ᱫᱚ ᱤᱱᱵᱷᱮᱥᱴᱤᱜᱮᱥᱚᱱ ᱠᱟᱛᱮ ᱞᱮ ᱧᱮᱞᱟ, ᱡᱩᱫᱤ ᱚᱱᱟ ᱠᱮᱥ ᱟᱞᱮ ᱴᱷᱮᱱ ᱠᱚ ᱟᱹᱜᱩᱭᱟ᱾ ᱵᱟᱝᱠᱷᱟᱱ ᱟᱥᱚᱞ ᱠᱟᱛᱷᱟ ᱫᱚ ᱠᱤᱱᱛᱩ ᱱᱚᱣᱟ ᱫᱚ ᱟᱵᱚ ᱴᱨᱟᱭᱵᱮᱞ ᱰᱤᱯᱟᱨᱴᱢᱮᱱᱴ ᱜᱮ ᱱᱚᱣᱟ ᱫᱚ ᱯᱩᱨᱟᱹᱴᱟ ᱫᱚᱭ ᱧᱮᱞᱟ᱾ ᱪᱮᱫᱟᱜ ᱟᱞᱮ ᱫᱚ ᱟᱞᱮ ᱴᱷᱮᱱ ᱱᱚᱣᱟ ᱠᱮᱥ ᱠᱚ ᱠᱩᱞ ᱞᱮᱠᱷᱟᱱ ᱛᱚᱵᱮ ᱮᱱᱟᱝ ᱞᱮ ᱧᱮᱞᱟ᱾ ᱟᱫᱚ ᱡᱟᱭᱦᱳᱠ, ᱟᱯᱮ ᱯᱮ ᱦᱮᱡ ᱟᱠᱟᱱᱟ, ᱱᱚᱣᱟ ᱫᱚ ᱟᱞᱮ ᱦᱟᱸᱰᱮ ᱞᱮ ᱯᱷᱚᱨᱣᱟᱨᱰ ᱜᱚᱫ ᱠᱟᱜᱼᱟ ᱟᱨ ᱟᱞᱮ ᱥᱮᱫ ᱦᱚᱸᱞᱮ ᱫᱚᱦᱚᱭᱟ᱾ ᱟᱞᱮᱭᱟᱜ ᱪᱮᱫ ᱪᱮᱫ ᱠᱟᱹᱢᱤ ᱛᱮᱱᱟᱜ, ᱚᱱᱟ ᱫᱚᱞᱮ ᱧᱮᱞ ᱜᱮᱭᱟ᱾ ᱮᱵᱚᱝ ᱟᱯᱮᱭᱟᱜ ᱱᱚᱣᱟ ᱡᱟᱦᱟᱸ ᱢᱮᱢᱳᱨᱮᱱᱰᱟᱢ, ᱜᱚᱴᱟ ᱜᱮ ᱟᱞᱮ ᱵᱷᱟᱜᱮ ᱴᱷᱤᱠ ᱞᱮ ᱧᱮᱞ ᱠᱮᱫᱟ᱾ ᱮᱵᱚᱝ ᱱᱚᱣᱟ ᱰᱤᱢᱟᱱᱰ ᱞᱮᱠᱟ ᱛᱮᱜᱮ ᱡᱟᱛᱮ ᱜᱚᱵᱷᱢᱮᱱᱴ ᱮ ᱠᱟᱹᱢᱤ ᱢᱟ, ᱚᱱᱠᱟ ᱞᱮᱠᱟ ᱟᱞᱮ ᱜᱚᱵᱷᱢᱮᱱᱴ ᱴᱷᱮᱱ ᱫᱚᱞᱮ ᱠᱩᱞ ᱠᱟᱯᱮᱭᱟ᱾ ᱱᱤᱭᱟᱹ ᱠᱟᱛᱷᱟ ᱠᱚ ᱞᱟᱹᱭ ᱠᱮᱫᱟ᱾ ᱟᱡ ST certificate ᱠᱚ ᱮᱢᱟᱭ ᱢᱟ, ᱩᱱᱤ ᱢᱚᱛᱚ ᱞᱟᱹᱜᱤᱫ ᱜᱮ ᱱᱚᱣᱟ ᱫᱚᱠᱚ ᱤᱱᱵᱷᱮᱥᱴᱤᱜᱮᱥᱚᱱ ᱠᱟᱛᱮ ᱨᱤᱯᱳᱨᱴ ᱫᱚᱠᱚ ᱮᱢ ᱞᱮᱫᱟ᱾ ᱮᱵᱚᱝ ᱞᱟᱹᱭ ᱫᱟᱠᱚ ᱱᱚᱣᱟ ᱫᱚ ᱴᱳᱴᱟᱞ ᱢᱟᱦᱟᱛᱚ ᱥᱚᱢᱯᱨᱚᱫᱟᱭ ᱞᱟᱹᱜᱤᱫ ᱫᱚ ᱱᱚᱣᱟ ᱫᱚ ᱵᱟᱝ ᱠᱟᱱᱟ, ᱱᱚᱣᱟ ᱠᱟᱛᱷᱟ ᱠᱚ ᱞᱟᱹᱭ ᱠᱟᱫᱟ᱾ ᱡᱮ ᱠᱟᱨᱚᱱ, ᱡᱟᱦᱟᱸ ᱠᱟᱨᱚᱱ ᱛᱮ ᱚᱸᱰᱮ ᱠᱚ ᱤᱱᱥᱯᱮᱠᱥᱚᱱ ᱠᱟᱛᱮ ᱠᱚ ᱧᱮᱞ ᱞᱮᱫᱮᱭᱟ ᱡᱮ ᱱᱩᱭ ᱫᱚ ST ᱥᱟᱶ, ᱵᱮᱫᱤᱭᱟ ᱥᱟᱶ ᱥᱟᱹᱜᱟᱹᱭ ᱢᱮᱱᱟᱜ ᱛᱟᱭᱟ ᱥᱮ ᱚᱱᱠᱟᱱ ᱜᱮ ᱟᱠᱚᱣᱟᱜ ᱥᱟᱶᱛᱟ ᱟᱹᱨᱤᱪᱟᱹᱞᱤ ᱠᱟᱱᱟ, ᱚᱱᱟ ᱢᱤᱫ ᱦᱚᱲ ᱵᱮᱯᱟᱨ ᱛᱮᱜᱮ ᱱᱚᱣᱟ ᱫᱚᱠᱚ ᱞᱟᱹᱭ ᱠᱟᱫᱟ, ᱟᱠᱚ ᱫᱚ ᱱᱚᱣᱟ ᱠᱚ ᱞᱟᱹᱭ ᱠᱟᱫᱟ ᱢᱮᱱᱛᱮ ᱵᱟᱲᱟᱭ ᱧᱟᱢ ᱮᱱᱟ᱾ ᱛᱚᱵᱮ ᱟᱨ ᱢᱤᱫᱴᱟᱝ ᱠᱟᱛᱷᱟ ᱠᱚ ᱢᱮᱛᱟᱫ ᱵᱚᱱᱟ, ᱱᱚᱣᱟ ᱫᱚ ᱡᱚᱭᱮᱱᱴ ᱠᱚᱢᱤᱥᱚᱱᱟᱨ ᱨᱤᱡᱟᱨᱵᱷᱮᱥᱚᱱ ᱡᱟᱦᱟᱸᱭ ᱢᱮᱱᱟᱭᱟ, ᱩᱱᱤ ᱴᱷᱮᱱ ᱱᱚᱣᱟ ᱫᱚ ᱟᱨᱦᱚᱸ ᱤᱫᱤ ᱞᱮᱠᱷᱟᱱ ᱡᱚᱛᱚ ᱠᱷᱚᱱ ᱵᱷᱟᱜᱮᱜᱼᱟ, ᱠᱟᱨᱚᱱ ᱩᱱᱠᱩ ᱜᱮ ᱯᱷᱟᱭᱱᱮᱞ ᱚᱛᱷᱟᱨᱤᱴᱤ ᱠᱟᱱᱟ ᱠᱚ᱾ ᱡᱚᱭᱮᱱᱴ ᱠᱚᱢᱤᱥᱚᱱᱟᱨ ᱨᱤᱡᱟᱨᱵᱷᱮᱥᱚᱱ, ᱱᱚᱣᱟ ᱫᱚ ᱢᱤᱱᱤᱥᱴᱨᱤ ᱚᱯᱷ ᱴᱨᱟᱭᱵᱟᱞ ᱮᱯᱷᱮᱭᱟᱨᱥ ᱟᱵᱚ ᱳᱭᱮᱥᱴ ᱵᱮᱝᱜᱚᱞ ᱨᱮ ᱡᱟᱦᱟᱸ ᱢᱮᱱᱟᱜᱼᱟ, ᱚᱸᱰᱮ ᱠᱚ, ᱚᱱᱟ ᱟᱱᱰᱟᱨ ᱨᱮᱱᱟᱜ ᱢᱤᱫᱴᱟᱝ ᱰᱤᱯᱟᱨᱴᱢᱮᱱᱴ ᱠᱟᱱᱟ᱾ ᱱᱚᱣᱟ ᱠᱟᱛᱷᱟ ᱦᱚᱸ ᱟᱫᱚ ᱠᱚ ᱞᱟᱹᱭᱟ ᱠᱟᱛᱷᱟ ᱫᱚ᱾ ᱟᱫᱚ ᱟᱹᱰᱤ ᱟᱹᱰᱤ ᱥᱟᱨᱦᱟᱣ ᱡᱮ ᱟᱵᱚ ᱛᱮᱦᱮᱧ ᱥᱮᱢᱞᱮᱫ ᱠᱷᱚᱱ ᱱᱚᱣᱟ ᱵᱚᱱ ᱮᱢ ᱫᱟᱲᱮᱭᱟᱫᱟ᱾ ᱟᱨᱦᱚᱸ ᱛᱟᱭᱚᱢ ᱫᱤᱱ ᱨᱮ ᱱᱚᱝᱠᱟᱱᱟᱜ ᱨᱚᱯᱚᱲ ᱨᱮ ᱥᱮ ᱞᱟᱲᱟᱣᱱᱟ ᱨᱮ ᱱᱚᱝᱠᱟ ᱠᱚ ᱦᱤᱡᱩᱜ ᱛᱟᱵᱚᱱᱟ ᱟᱵᱚᱨᱮᱱ ᱦᱚᱲ, ᱚᱱᱟ ᱱᱮᱦᱚᱨᱤᱧ ᱫᱚᱦᱚᱭᱮᱫ ᱛᱟᱵᱚᱱᱟ᱾ ᱡᱚᱦᱟᱨ ᱜᱮ᱾ ᱡᱚᱦᱟᱨ ᱜᱮ᱾